ᱫᱤᱱᱟᱹᱢ ᱠᱷᱚᱵᱚᱨ ᱧᱮᱞ ᱥᱟᱱᱟᱢ ᱠᱚᱜᱮ ᱥᱟᱹᱜᱩᱱ ᱫᱟᱨᱟᱢ, ᱟᱥᱚᱜ ᱠᱟᱹᱱᱟᱹᱧ ᱥᱟᱱᱟᱢ ᱠᱚᱜᱮ ᱱᱟᱯᱟᱭ ᱜᱮ ᱢᱮᱱᱟᱜ ᱵᱚᱱ ᱟᱨ ᱫᱤᱱᱟᱹᱢ ᱫᱤᱱ ᱫᱤᱱᱟᱹᱢ ᱠᱷᱚᱵᱚᱨ ᱵᱚᱱ ᱧᱮᱞ ᱮᱫᱟ᱾ ᱪᱚ ᱢᱮᱱᱠᱷᱟᱱ ᱛᱮᱦᱮᱧ ᱦᱚᱸ ᱢᱤᱫ ᱱᱟᱣᱟ ᱠᱷᱚᱵᱚᱨ ᱟᱹᱜᱩ ᱠᱟᱛᱮ ᱟᱯᱮ ᱠᱚ ᱥᱟᱢᱟᱝ ᱨᱮ ᱦᱮᱡ ᱥᱮᱴᱮᱨ ᱦᱩᱭ᱾ ᱢᱤᱥᱚᱱ ᱚᱞᱪᱤᱠᱤ 2025 ᱫᱤᱥᱟᱹ ᱠᱟᱛᱮ ᱟᱨ ᱥᱟᱱᱛᱟᱲ ᱨᱮᱸᱜᱮᱡ ᱱᱟᱪᱟᱨ ᱯᱟᱹᱴᱷᱩᱣᱟᱹ ᱢᱟᱹᱭ ᱵᱟᱹᱵᱩ ᱛᱟᱠᱚ ᱚᱞᱚᱜ ᱯᱟᱲᱦᱟᱣ ᱨᱮ ᱵᱤᱱ ᱯᱚᱭᱥᱟ ᱛᱮ ᱜᱚᱲᱚ ᱮᱢ ᱞᱟᱹᱜᱤᱫ ᱛᱮ ᱟᱭᱳ ᱟᱧᱪᱟᱨ ᱯᱟᱹᱴᱷᱩᱣᱟᱹ ᱤᱛᱩᱱ ᱟᱥᱲᱟ ᱫᱚ ᱥᱟᱹᱜᱩᱱ ᱛᱟᱲᱟᱢ ᱰᱟᱦᱟᱨ ᱨᱮᱱᱟᱜ ᱯᱟᱹᱣᱲᱤ ᱞᱟᱦᱟ ᱠᱮᱫ ᱛᱟᱭᱟᱭ᱾ ᱵᱟᱝᱢᱟ ᱵᱟᱲᱟᱭ ᱧᱟᱢ ᱟᱠᱟᱱᱟ, ᱟᱭᱳ ᱟᱧᱪᱟᱨ ᱯᱟᱹᱴᱷᱩᱣᱟᱹ ᱤᱛᱩᱱ ᱟᱥᱲᱟ ᱫᱚ ᱢᱤᱥᱚᱱ ᱚᱞᱪᱤᱠᱤ ᱥᱟᱱᱛᱟᱲᱤ ᱢᱤᱰᱤᱭᱟᱢ ᱟᱨ ᱥᱟᱶᱛᱮ ᱵᱟᱝᱞᱟ ᱢᱤᱰᱤᱭᱟᱢ ᱛᱮ ᱯᱟᱲᱦᱟᱜ ᱠᱟᱱ ᱥᱟᱱᱛᱟᱲ ᱨᱮᱸᱜᱮᱡ ᱱᱟᱪᱟᱨ ᱜᱷᱟᱨᱚᱸᱡᱽ ᱨᱮᱱ ᱯᱟᱹᱴᱷᱩᱣᱟᱹ ᱢᱟᱹᱭ ᱵᱟᱹᱵᱩ ᱛᱟᱠᱚ ᱥᱮᱪᱮᱫ ᱨᱮ ᱜᱚᱲᱚᱭ ᱮᱢᱟ ᱠᱚᱣᱟᱭ ᱵᱤᱱ ᱯᱩᱭᱥᱟᱹ ᱛᱮ᱾ ᱟᱨ ᱚᱱᱟ ᱞᱮᱠᱟᱛᱮ ᱱᱚᱣᱟ ᱤᱛᱩᱱ ᱟᱥᱲᱟ ᱫᱚᱠᱚ ᱛᱮᱭᱟᱨ ᱠᱮᱫᱟ᱾ ᱯᱚᱥᱪᱤᱢ ᱢᱮᱫᱽᱱᱤᱯᱩᱨ ᱡᱮᱞᱟ ᱨᱮᱱᱟᱜ ᱢᱮᱫᱽᱱᱤᱯᱩᱨ ᱥᱚᱫᱚᱨ ᱵᱞᱚᱠ ᱥᱤᱨᱟᱹᱵᱩᱱᱤ ᱵᱤᱨ ᱵᱟᱭᱟᱨ ᱵᱤᱨ ᱥᱤᱫᱩ ᱠᱟᱹᱱᱦᱩ ᱥᱟᱶᱛᱟ ᱥᱩᱥᱟᱹᱨ ᱜᱟᱶᱛᱟ ᱠᱩᱨᱩᱢᱩᱴᱩ ᱛᱮ ᱪᱟᱞᱟᱣᱮᱱ 22 ᱟᱜᱚᱥᱴ ᱦᱤᱞᱚᱜ ᱱᱚᱣᱟ ᱥᱟᱹᱜᱩᱱ ᱠᱟᱹᱢᱤ ᱫᱚ ᱥᱚᱭ ᱥᱟᱹᱛ ᱮᱱᱟ᱾ ᱵᱤᱨ ᱵᱟᱭᱟᱨ ᱵᱤᱨ ᱥᱤᱫᱩ ᱠᱟᱹᱱᱦᱩ ᱥᱟᱶᱛᱟ ᱥᱩᱥᱟᱹᱨ ᱜᱟᱶᱛᱟ ᱯᱟᱦᱴᱟ ᱠᱷᱚᱱ ᱱᱚᱣᱟ ᱦᱚᱸ ᱵᱟᱲᱟᱭ ᱧᱟᱢ ᱟᱠᱟᱱᱟ ᱡᱮ ᱚᱱᱟ ᱮᱞᱟᱠᱟ ᱨᱮ ᱡᱟᱦᱟᱸ ᱛᱤᱱᱟᱹᱜ ᱜᱟᱱ ᱜᱮ ᱥᱟᱱᱛᱟᱲ ᱨᱮᱸᱜᱮᱡ ᱱᱟᱪᱟᱨ ᱯᱟᱹᱴᱷᱩᱣᱟᱹ ᱢᱟᱹᱭ ᱵᱟᱹᱵᱩ ᱛᱟᱠᱚ ᱢᱮᱱᱟᱜ ᱠᱚᱣᱟ, ᱱᱩᱠᱩ ᱠᱚ ᱪᱮᱫ ᱞᱮᱠᱟ ᱠᱟᱛᱮ ᱵᱤᱱ ᱯᱚᱭᱥᱟ ᱛᱮ ᱥᱮᱪᱮᱫ ᱠᱟᱹᱢᱤ ᱦᱚᱨᱟ ᱨᱮ ᱜᱚᱲᱚ ᱜᱚᱯᱚᱲᱚ ᱮᱢ ᱜᱟᱱᱚᱜᱼᱟ, ᱟᱨ ᱚᱱᱟ ᱠᱚ ᱫᱤᱥᱟᱹ ᱠᱟᱛᱮ ᱜᱮ ᱱᱚᱣᱟ ᱤᱛᱩᱱ ᱟᱥᱲᱟ ᱫᱚ ᱵᱮᱨᱮᱫ ᱟᱠᱟᱱᱟ᱾ ᱚᱱᱟ ᱥᱟᱶ ᱥᱟᱶᱛᱮ ᱱᱚᱰᱮ ᱠᱷᱚᱱᱟᱜ ᱥᱟᱱᱛᱟᱲᱤ ᱯᱟᱹᱨᱥᱤ ᱚᱞᱪᱤᱠᱤ ᱟᱠᱷᱚᱨ ᱛᱮ ᱡᱟᱛᱮ ᱱᱤᱛᱚᱜ ᱢᱤᱥᱚᱱ ᱚᱞᱪᱤᱠᱤ 2025 ᱫᱤᱥᱟᱹ ᱠᱟᱛᱮ ᱥᱟᱱᱟᱢ ᱴᱚᱴᱷᱟ ᱨᱮᱜᱮ ᱥᱟᱱᱟᱢ ᱥᱟᱱᱛᱟᱲ ᱯᱟᱹᱴᱷᱩᱣᱟᱹ ᱢᱟᱹᱭ ᱵᱟᱹᱵᱩ ᱛᱟᱠᱚ ᱚᱞᱪᱤᱠᱤ ᱛᱮᱠᱚ ᱥᱮᱪᱮᱫ ᱫᱟᱲᱮᱭᱟᱜ ᱢᱟ᱾ ᱟᱨ ᱱᱤᱭᱟᱹ ᱠᱚ ᱫᱤᱥᱟᱹ ᱟᱨ ᱫᱤᱥ ᱦᱩᱫᱤᱥ ᱠᱟᱛᱮ ᱜᱮ ᱱᱚᱣᱟ ᱜᱟᱶᱛᱟ ᱥᱮ ᱱᱚᱣᱟ ᱚᱞ ᱤᱛᱩᱱ ᱟᱥᱲᱟ ᱨᱮᱱᱟᱜ ᱡᱚᱥ ᱫᱚ ᱢᱮᱱᱛᱮ ᱵᱟᱲᱟᱭ ᱧᱟᱢ ᱟᱠᱟᱱᱟ᱾ ᱥᱟᱱᱛᱟᱲ ᱵᱚᱭᱦᱟ ᱚᱸᱰᱮ ᱠᱷᱚᱱᱟᱜ ᱵᱟᱝᱠᱚ ᱞᱟᱜᱟ ᱟᱠᱚ ᱢᱟ ᱮᱵᱚᱝ ᱱᱩᱠᱩ ᱵᱤᱨ ᱪᱮᱛᱟᱱ ᱨᱮ ᱵᱤᱨ ᱨᱮᱱᱟᱜ ᱫᱟᱨᱮ ᱱᱟᱹᱲᱤ, ᱨᱟᱱ ᱨᱮᱦᱮᱫ ᱠᱚ, ᱥᱟᱠᱟᱢ ᱠᱚ ᱡᱟᱛᱮ ᱠᱚ ᱵᱮᱵᱚᱦᱟᱨ ᱫᱟᱲᱮᱭᱟᱜ ᱢᱟᱠᱚ ᱮᱵᱚᱝ ᱚᱱᱟ ᱯᱨᱚᱡᱮᱠᱴ ᱡᱟᱛᱮ ᱵᱚᱱᱫᱚᱜ ᱢᱟ, ᱚᱱᱟ ᱞᱟᱹᱜᱤᱫ ᱢᱤᱫᱴᱟᱝ ᱫᱟᱹᱵᱤ ᱫᱟᱣᱟ ᱛᱟᱦᱮᱸᱭᱮᱱᱟ᱾ ᱚᱱᱟ ᱥᱟᱶᱛᱮ ᱛᱟᱦᱮᱸ ᱠᱟᱱᱟ ᱡᱟᱦᱮᱨ ᱛᱷᱟᱱ ᱮᱵᱚᱝ ᱵᱟᱥᱛᱩ ᱡᱚᱢᱤ ᱞᱟᱹᱜᱤᱫ ᱯᱟᱴᱴᱟ ᱡᱟᱛᱮ ᱠᱚ ᱧᱟᱢ ᱢᱟ᱾ ᱮᱠᱷᱚᱱᱳ ᱟᱹᱰᱤ ᱡᱟᱭᱜᱟ ᱨᱮᱜᱮ ᱡᱟᱦᱮᱨ ᱛᱷᱟᱱ ᱮᱯᱞᱟᱭ ᱠᱟᱛᱮ ᱨᱮᱦᱚᱸ ᱡᱟᱦᱮᱨ ᱛᱷᱟᱱ ᱞᱟᱹᱜᱤᱫ ᱚᱱᱟ ᱰᱚᱠᱩᱢᱮᱱᱴᱮᱥᱚᱱ ᱥᱮ ᱚᱱᱟ ᱯᱟᱴᱴᱟ ᱵᱟᱝ ᱧᱟᱢ ᱦᱩᱭ ᱠᱟᱱᱟ᱾ ᱵᱟᱥᱛᱩ ᱡᱚᱢᱤ ᱨᱮᱦᱚᱸ ᱠᱚ ᱛᱟᱦᱮᱱ ᱠᱟᱱ ᱛᱟᱵᱚᱱ ᱨᱮᱦᱚᱸ ᱚᱱᱟ ᱵᱟᱥᱛᱩ ᱡᱚᱢᱤ ᱨᱮᱱᱟᱜ ᱯᱟᱴᱴᱟ ᱵᱟᱝ ᱧᱟᱢ ᱠᱟᱱᱟ᱾ ᱱᱤᱛ ᱯᱚᱥᱪᱤᱢ ᱵᱚᱝᱜᱚ ᱯᱚᱱᱚᱛ ᱡᱟᱠᱟᱛ ᱨᱮ ᱥᱟᱱᱟᱢ ᱴᱚᱴᱷᱟ ᱨᱮᱜᱮ ᱢᱤᱫᱴᱟᱝ ᱠᱟᱛᱷᱟ ᱜᱮ ᱟᱹᱰᱤ ᱟᱭᱢᱟ ᱜᱟᱛᱮ ᱜᱟᱶᱛᱟ ᱟᱨ ᱥᱚᱝᱜᱚᱴᱷᱚᱱ ᱠᱷᱚᱱᱟᱜ ᱨᱟᱣᱟᱜ ᱠᱟᱱᱟ, ᱯᱷᱮᱠ ST certificate ᱮᱢᱚᱜ ᱟᱹᱰᱤ ᱩᱥᱟᱹᱨᱟ ᱵᱚᱱᱫᱚᱜ ᱢᱟ᱾ ᱟᱨ ᱱᱤᱛ ᱡᱟᱦᱟᱸ ᱞᱮᱠᱟ ᱫᱩᱣᱟᱨᱮ ᱥᱚᱨᱠᱟᱨ ᱦᱩᱭᱩᱜ ᱠᱟᱱᱟ ᱟᱨ ᱱᱚᱣᱟ ᱫᱩᱣᱟᱨᱮ ᱥᱚᱨᱠᱟᱨ ᱠᱷᱚᱱ ᱱᱤᱛ ᱥᱟᱱᱟᱢ ᱴᱚᱴᱷᱟ ᱠᱚᱨᱮ ᱠᱷᱚᱱ ᱜᱮ ᱚ-ᱟᱹᱫᱤᱵᱟᱹᱥᱤ ᱠᱚ, ᱢᱮᱱᱮᱠ ᱡᱟᱦᱟᱸᱭ ᱠᱚ ᱱᱚᱱ ST ᱠᱟᱱᱟ ᱠᱚ, ᱱᱩᱠᱩ ᱱᱚᱱ ST ᱠᱚ ST certificate ᱧᱟᱢᱚᱜ ᱨᱮᱱᱟᱜ ᱟᱥᱟᱭ ᱫᱟᱠᱚ ᱟᱹᱫᱤᱵᱟᱹᱥᱤ ᱨᱮᱱ ᱟᱹᱰᱤ ᱟᱭᱢᱟ ᱜᱟᱛᱮ ᱜᱟᱶᱛᱟ ᱟᱨ ᱥᱚᱝᱜᱚᱴᱷᱚᱱ ᱠᱚ᱾ ᱟᱨ ᱚᱱᱟ ᱞᱮᱠᱟᱛᱮ ᱱᱤᱛᱚᱜ ᱟᱹᱰᱤ ᱟᱭᱢᱟ ᱟᱹᱫᱤᱵᱟᱹᱥᱤ ᱜᱟᱶᱛᱟ ᱯᱟᱦᱴᱟ ᱠᱷᱚᱱᱟᱜ ᱜᱮ ᱚᱞ ᱛᱚᱞ ᱛᱟᱞᱟᱛᱮ ᱫᱟᱹᱵᱤ ᱥᱟᱠᱟᱢ ᱠᱚ ᱮᱢ ᱮᱫᱟ ᱯᱚᱱᱚᱛ ᱨᱮᱱ ᱥᱟᱱᱟᱢ ᱡᱮᱞᱟ ᱨᱮᱱ ᱡᱮᱞᱟ ᱥᱟᱥᱚᱠ ᱠᱚᱴᱷᱮᱱ ᱟᱨ ᱚᱱᱟ ᱥᱟᱶ ᱥᱟᱶᱛᱮ ᱥᱟᱵ ᱰᱤᱵᱷᱤᱥᱚᱱᱟᱞ ᱚᱯᱷᱤᱥᱟᱨ ᱠᱚᱴᱷᱮᱱ ᱦᱚᱸ᱾ ᱟᱨ ᱚᱱᱟ ᱞᱮᱠᱟ ᱛᱮᱜᱮ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱯᱟᱦᱴᱟ ᱠᱷᱚᱱᱟᱜ ᱦᱚᱸ ᱯᱚᱥᱪᱤᱢ ᱵᱚᱨᱫᱷᱚᱢᱟᱱ ᱡᱮᱞᱟ ᱥᱟᱥᱚᱠ ᱴᱷᱮᱱ ᱚᱞ ᱛᱚᱞ ᱛᱟᱞᱟᱛᱮ ᱢᱤᱫ ᱫᱟᱹᱵᱤ ᱥᱟᱠᱟᱢ ᱠᱚ ᱮᱢ ᱪᱟᱞ ᱠᱮᱫᱟ᱾ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱯᱟᱦᱴᱟ ᱠᱷᱚᱱ ᱪᱟᱞᱟᱣᱮᱱ 24 ᱟᱜᱚᱥᱴ ᱦᱤᱞᱚᱜ ᱟᱨᱮ ᱫᱚᱯᱷᱟ ᱫᱟᱹᱵᱤ ᱠᱚ ᱟᱛᱮᱫ ᱢᱤᱫ ᱫᱟᱹᱵᱤ ᱥᱟᱠᱟᱢ ᱠᱚ ᱮᱢ ᱪᱟᱞ ᱠᱮᱫᱟ ᱡᱮᱞᱟ ᱥᱟᱥᱚᱠ ᱴᱷᱮᱱ᱾ ᱟᱨ ᱚᱱᱟ ᱫᱟᱹᱵᱤ ᱠᱚ ᱢᱩᱫᱽᱨᱮ ᱢᱩᱬᱩᱫ ᱫᱟᱹᱵᱤ ᱠᱚᱫᱚ ᱛᱟᱦᱮᱸ ᱠᱟᱱᱟ ᱡᱮ ᱯᱷᱮᱠ ST certificate ᱮᱢᱚᱜ ᱟᱹᱰᱤ ᱩᱥᱟᱹᱨᱟ ᱵᱚᱱᱫᱚᱜ ᱢᱟ ᱟᱨ ᱫᱩᱣᱟᱨᱮ ᱥᱚᱨᱠᱟᱨ ᱨᱮ ᱡᱟᱛᱮ ᱡᱟᱦᱟᱸᱭ ᱠᱚ ᱯᱨᱚᱠᱤᱛᱚ ST ᱠᱟᱱᱟ ᱠᱚ ᱱᱩᱠᱩ ᱜᱮ ST certificate ᱠᱚ ᱧᱟᱢ ᱢᱟ ᱟᱨ ᱮᱴᱟᱜ ᱠᱚᱫᱚ ST certificate ᱟᱞᱚ ᱠᱚ ᱧᱟᱢ ᱢᱟ, ᱱᱚᱣᱟ ᱦᱚᱸᱠᱚ ᱞᱟᱹᱭ ᱥᱟᱰᱮ ᱟᱠᱟᱫᱟ᱾ ᱟᱨ ᱚᱱᱟ ᱥᱟᱶ ᱥᱟᱶᱛᱮ ᱯᱩᱨᱩᱞᱤᱭᱟᱹ ᱨᱮᱱᱟᱜ ᱚᱡᱳᱫᱽᱫᱷᱟ ᱨᱮ ᱡᱟᱦᱟᱸ ᱟᱹᱫᱤᱵᱟᱹᱥᱤ ᱠᱚ ᱩᱪᱪᱷᱮᱫ ᱠᱟᱛᱮ ᱴᱷᱩᱨᱠᱟ ᱯᱨᱚᱠᱚᱞᱯᱚ ᱵᱮᱱᱟᱜ ᱠᱟᱱᱟ, ᱱᱚᱣᱟ ᱟᱹᱰᱤ ᱩᱥᱟᱹᱨᱟ ᱵᱚᱱᱫᱚᱜ ᱢᱟ, ᱱᱤᱝᱠᱟᱹᱱᱟᱜ ᱜᱮ ᱟᱨᱦᱚᱸ ᱟᱹᱰᱤ ᱟᱭᱢᱟ ᱫᱟᱹᱵᱤ ᱠᱚ ᱟᱛᱮᱫ ᱤᱱᱟᱹ ᱦᱤᱞᱚᱜ ᱟᱨᱮ ᱫᱚᱯᱷᱟ ᱫᱟᱹᱵᱤ ᱠᱚ ᱟᱛᱮᱫ ᱚᱞ ᱛᱚᱞ ᱛᱟᱞᱟᱛᱮ ᱡᱮᱞᱟ ᱥᱟᱥᱚᱠ ᱴᱷᱮᱱ ᱢᱤᱫ ᱫᱟᱹᱵᱤ ᱥᱟᱠᱟᱢ ᱠᱚ ᱮᱢ ᱪᱟᱞ ᱠᱮᱫᱟ᱾ ᱟᱨ ᱚᱱᱟ ᱠᱚ ᱤᱫᱤ ᱠᱟᱛᱮ ᱜᱮ ᱪᱮᱫ ᱠᱚ ᱞᱟᱹᱭ ᱠᱟᱫᱟ, ᱫᱮᱞᱟᱝ ᱟᱠᱚᱣᱟᱜ ᱢᱚᱪᱟ ᱠᱷᱚᱱᱟᱜ ᱜᱮᱵᱚᱱ ᱟᱸᱡᱚᱢ ᱞᱮᱜᱮ᱾ ᱧᱩᱛᱩᱢ ᱫᱚ ᱥᱳᱭᱞᱚᱢᱚᱱ ᱢᱟᱱᱰᱤ, ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱨᱮᱱ ᱠᱚᱱᱵᱷᱮᱱᱟᱨ᱾ ᱟᱞᱮ ᱛᱮᱦᱮᱧ 12 ᱡᱚᱱ ᱯᱨᱚᱛᱤᱱᱤᱫᱷᱤ ᱞᱮ ᱦᱮᱡ ᱞᱮᱱᱟ᱾ ᱫᱟᱹᱵᱤ ᱫᱟᱵᱟ ᱠᱚ ᱛᱟᱦᱮᱸ ᱠᱟᱱᱟ᱾ ᱚᱱᱟ ᱫᱟᱹᱵᱤ ᱫᱟᱵᱟ ᱢᱚᱫᱽᱫᱷᱮ ᱨᱮ ᱯᱨᱚᱛᱷᱚᱢ ᱛᱟᱦᱮᱸ ᱠᱟᱱᱟ ᱡᱮ ᱯᱷᱮᱠ ST certificate ᱚᱵᱤᱞᱚᱢᱵᱮ ᱵᱟᱹᱛᱤᱞ ᱦᱩᱭᱩᱜᱼᱟ ᱮᱵᱚᱝ ᱡᱟᱦᱟᱸ ᱤᱥᱩᱭ ᱫᱟᱠᱚ ᱡᱟᱦᱟᱸ ᱠᱷᱚᱱᱟᱜ, ᱚᱱᱟ ᱡᱮᱱᱚ ᱡᱚᱛᱷᱮᱥᱴᱚ ᱠᱚᱲᱟ ᱱᱚᱡᱚᱨᱫᱟᱨᱤ ᱢᱟᱫᱽᱫᱷᱚᱢ ᱛᱮ ᱤᱥᱩ ᱦᱩᱭᱩᱜ ᱢᱟ ᱮᱵᱚᱝ ᱡᱟᱦᱟᱸ ᱟᱵᱚ ᱥᱟᱱᱛᱟᱲ ᱵᱚᱭᱦᱟ ᱜᱮ ᱦᱮᱱᱟᱜ ᱠᱚᱣᱟ ᱩᱱᱠᱩ ᱜᱮ ᱡᱟᱛᱮ ᱠᱚ ᱧᱟᱢ ᱢᱟ, ᱚ-ᱟᱹᱫᱤᱵᱟᱹᱥᱤ ᱛᱤᱨᱮ, ᱩᱱᱠᱩᱣᱟᱜ ᱛᱤᱨᱮ ᱡᱟᱛᱮ ᱠᱳᱱᱳ ᱨᱚᱠᱚᱢ ᱛᱮᱜᱮ ST certificate ᱵᱟᱝ ᱪᱟᱞᱟᱜ ᱢᱟ, ᱚᱱᱟ ᱨᱮᱱᱟᱜ ᱡᱚᱛᱷᱟᱡᱚᱛᱷᱚ ᱡᱮᱱᱚ ᱱᱚᱡᱚᱨᱫᱟᱨᱤ ᱠᱚᱨᱟᱣ ᱢᱟᱠᱚ᱾ ᱫᱚᱥᱟᱨ ᱫᱟᱹᱵᱤ ᱫᱚ ᱛᱟᱦᱮᱸ ᱠᱟᱱ ᱛᱟᱞᱮᱭᱟ ᱚᱡᱳᱫᱽᱫᱷᱟ ᱨᱮ ᱡᱟᱦᱟᱸ ᱴᱩᱝᱨᱟ ᱯᱟᱢᱯ ᱥᱴᱳᱨᱮᱡᱽ ᱯᱟᱣᱟᱨ ᱯᱨᱚᱡᱮᱠᱴ ᱦᱩᱭᱩᱜ ᱠᱟᱱᱟ, ᱚᱱᱟ ᱵᱚᱱᱫᱚ ᱦᱩᱭᱩᱜᱼᱟ᱾ ᱮᱭ ᱠᱟᱨᱚᱱ ᱛᱮ ᱵᱚᱱᱫᱚ ᱦᱩᱭᱩᱜᱼᱟ, ᱡᱟᱦᱟᱸ ᱚᱸᱰᱮ ᱵᱤᱨ ᱦᱮᱱᱟᱜᱼᱟ ᱮᱵᱚᱝ ᱚᱱᱟ ᱵᱤᱨ ᱱᱤᱨᱵᱷᱚᱨ ᱠᱟᱛᱮ ᱡᱟᱦᱟᱸ ᱡᱤᱵᱽᱼᱡᱤᱭᱟᱹᱞᱤ ᱠᱚ ᱦᱮᱱᱟᱜ ᱠᱚᱣᱟ ᱮᱵᱚᱝ ᱚᱱᱟ ᱨᱮ ᱡᱟᱦᱟᱸ ᱵᱟᱥᱛᱩᱛᱚᱱᱛᱨᱚ ᱦᱮᱱᱟᱜᱼᱟ, ᱚᱱᱟ ᱵᱟᱥᱛᱩᱛᱚᱱᱛᱨᱚ ᱯᱩᱨᱟᱹᱴᱟ ᱨᱟᱹᱯᱩᱫ ᱪᱟᱵᱟᱜ ᱠᱟᱱᱟ᱾ ᱚᱸᱰᱮ ᱡᱩᱫᱤ ᱥᱴᱳᱨᱮᱡᱽ ᱯᱟᱣᱟᱨ ᱯᱨᱚᱡᱮᱠᱴ ᱦᱩᱭᱩᱜᱼᱟ, ᱚᱱᱟ ᱢᱤᱫᱴᱟᱝ ᱫᱟᱹᱵᱤ ᱫᱚᱦᱚ ᱠᱟᱫᱟᱞᱮ, ᱡᱟᱛᱮ ᱥᱟᱱᱛᱟᱲ ᱵᱚᱭᱦᱟ ᱚᱸᱰᱮ ᱠᱷᱚᱱᱟᱜ ᱵᱟᱝ ᱠᱚ ᱞᱟᱜᱟ ᱟᱠᱚ ᱢᱟ ᱮᱵᱚᱝ ᱱᱩᱠᱩ ᱵᱤᱨ ᱪᱮᱛᱟᱱ ᱨᱮ ᱵᱤᱨ ᱨᱮᱱᱟᱜ ᱫᱟᱨᱮ ᱱᱟᱹᱲᱤ, ᱨᱟᱱ ᱨᱮᱦᱮᱫ ᱠᱚ, ᱥᱟᱠᱟᱢ ᱠᱚ ᱡᱟᱛᱮ ᱠᱚ ᱵᱮᱵᱚᱦᱟᱨ ᱫᱟᱲᱮᱭᱟᱜ ᱢᱟᱠᱚ ᱮᱵᱚᱝ ᱚᱱᱟ ᱯᱨᱚᱡᱮᱠᱴ ᱡᱟᱛᱮ ᱵᱚᱱᱫᱚᱜ ᱢᱟ, ᱚᱱᱟ ᱞᱟᱹᱜᱤᱫ ᱢᱤᱫᱴᱟᱝ ᱫᱟᱹᱵᱤ ᱫᱟᱣᱟ ᱛᱟᱦᱮᱸᱭᱮᱱᱟ᱾ ᱚᱱᱟ ᱥᱟᱶᱛᱮ ᱛᱟᱦᱮᱸ ᱠᱟᱱᱟ ᱡᱟᱦᱮᱨ ᱛᱷᱟᱱ ᱮᱵᱚᱝ ᱵᱟᱥᱛᱩ ᱡᱚᱢᱤ ᱞᱟᱹᱜᱤᱫ ᱯᱟᱴᱴᱟ ᱡᱟᱛᱮ ᱠᱚ ᱧᱟᱢ ᱢᱟ᱾ ᱮᱠᱷᱚᱱᱳ ᱟᱹᱰᱤ ᱡᱟᱭᱜᱟ ᱨᱮᱜᱮ ᱡᱟᱦᱮᱨ ᱛᱷᱟᱱ ᱮᱯᱞᱟᱭ ᱠᱟᱛᱮ ᱨᱮᱦᱚᱸ ᱡᱟᱦᱮᱨ ᱛᱷᱟᱱ ᱞᱟᱹᱜᱤᱫ ᱚᱱᱟ ᱰᱚᱠᱩᱢᱮᱱᱴᱮᱥᱚᱱ ᱥᱮ ᱚᱱᱟ ᱯᱟᱴᱴᱟ ᱵᱟᱝ ᱧᱟᱢ ᱦᱩᱭ ᱠᱟᱱᱟ᱾ ᱵᱟᱥᱛᱩ ᱡᱚᱢᱤ ᱨᱮᱦᱚᱸ ᱠᱚ ᱛᱟᱦᱮᱱ ᱠᱟᱱ ᱛᱟᱵᱚᱱ ᱨᱮᱦᱚᱸ ᱚᱱᱟ ᱵᱟᱥᱛᱩ ᱡᱚᱢᱤ ᱨᱮᱱᱟᱜ ᱯᱟᱴᱴᱟ ᱵᱟᱝ ᱧᱟᱢ ᱠᱟᱱᱟ᱾ ᱚᱱᱟ ᱢᱤᱫᱴᱟᱝ ᱫᱟᱹᱵᱤ ᱞᱮ ᱫᱚᱦᱚ ᱠᱮᱫᱟ ᱡᱟᱛᱮ ᱱᱤᱭᱟᱹ ᱞᱚᱜᱚᱱ ᱱᱤᱭᱟᱹ ᱯᱟᱴᱴᱟ ᱧᱟᱢᱚᱜ ᱢᱟ ᱟᱨᱠᱤ᱾ ᱟᱨ ᱥᱟᱱᱛᱟᱲ ᱚᱫᱽᱫᱷᱩᱥᱤᱛᱚ ᱡᱟᱦᱟᱸ ᱡᱟᱭᱜᱟ ᱠᱚᱨᱮ ᱦᱮᱱᱟᱜᱼᱟ, ᱚᱱᱟ ᱠᱚᱨᱮ ᱵᱮᱥᱤᱨ ᱵᱷᱟᱜᱽ ᱠᱷᱮᱛᱨᱮ ᱧᱮᱞᱚᱜ ᱠᱟᱱᱟ ᱡᱮ ᱯᱟᱠᱟ ᱨᱟᱥᱛᱟ ᱥᱮ ᱯᱟᱠᱟ ᱨᱟᱥᱛᱟ ᱯᱟᱥᱮ ᱨᱮ ᱰᱨᱮᱱ, ᱩᱯᱚᱡᱩᱠᱛᱚ ᱵᱤᱥᱩᱫᱽᱫᱷᱚ ᱯᱟᱱᱤᱭᱚ ᱡᱚᱞ, ᱦᱮᱸ, ᱚᱱᱟ ᱠᱚ ᱵᱟᱝ ᱧᱟᱢᱚᱜ ᱠᱟᱱᱟ᱾ ᱚᱱᱟ ᱠᱚ ᱡᱟᱛᱮ ᱯᱚᱨᱤᱥᱮᱵᱟ ᱡᱟᱛᱮ ᱠᱚ ᱧᱟᱢ ᱢᱟ ᱮᱵᱚᱝ ᱥᱚᱨᱠᱟᱨᱤ ᱯᱟᱦᱴᱟ ᱠᱷᱚᱱᱟᱜ ᱡᱟᱛᱮ ᱡᱚᱛᱷᱮᱥᱴᱚ ᱡᱚᱛᱱᱚᱥᱤᱞ ᱮᱵᱚᱝ ᱚᱱᱟ ᱠᱚ ᱪᱤᱱᱛᱟᱹ ᱵᱷᱟᱵᱽᱱᱟ ᱠᱟᱛᱮ ᱠᱚ ᱵᱮᱵᱚᱥᱛᱷᱟᱭ ᱢᱟ, ᱚᱱᱟ ᱨᱮᱱᱟᱜ ᱢᱤᱫᱴᱟᱝ ᱫᱟᱹᱵᱤ ᱫᱟᱣᱟ ᱛᱟᱦᱮᱸᱭᱮᱱ ᱛᱟᱞᱮᱭᱟ᱾ ᱚᱱᱟ ᱥᱟᱶᱛᱮ ᱡᱟᱛᱮ ᱱᱩᱱᱱᱚᱛᱚᱢᱚ ᱥᱤᱠᱠᱷᱟ ᱵᱮᱵᱚᱥᱛᱷᱟ ᱥᱮ ᱥᱟᱥᱛᱷᱚ ᱵᱮᱵᱚᱥᱛᱷᱟ ᱨᱮᱱᱟᱜ ᱯᱚᱨᱤᱥᱮᱵᱟ ᱡᱟᱛᱮ ᱥᱩᱱᱤᱥᱪᱤᱛᱚ ᱠᱚᱨᱚᱱ ᱦᱩᱭᱩᱜ ᱢᱟ, ᱚᱱᱟ ᱫᱟᱹᱵᱤ ᱠᱚᱦᱚᱸ ᱞᱮ ᱫᱚᱦᱚ ᱠᱮᱫᱟ ᱮᱵᱚᱝ ᱡᱚᱛᱷᱮᱥᱴᱚ ᱢᱚᱱᱳᱡᱳᱜᱽ ᱫᱤᱭᱮ ᱟᱸᱡᱚᱢ ᱠᱮᱫᱟᱭ᱾ ᱦᱮᱸ, ᱞᱟᱹᱭᱫᱟᱭ ᱟᱞᱮ ᱚᱱᱟ ᱵᱞᱚᱠ ᱯᱚᱨᱡᱟᱭ ᱥᱮ ᱯᱚᱧᱪᱟᱭᱮᱛ ᱯᱚᱨᱡᱟᱭ ᱨᱮ ᱚᱱᱟ ᱱᱤᱭᱮ ᱞᱮ ᱟᱞᱳᱪᱚᱱᱟᱭᱟᱞᱮ᱾ ᱟᱨ ᱢᱤᱫᱴᱟᱝ ᱫᱟᱹᱵᱤ ᱛᱟᱦᱮᱸ ᱠᱟᱱᱟ ᱡᱮ ᱯᱨᱟᱛᱷᱚᱢᱤᱠ ᱥᱛᱚᱨ ᱠᱷᱚᱱᱟᱜ ᱥᱮ ᱯᱨᱟᱠ ᱯᱨᱟᱛᱷᱚᱢᱤᱠ ᱥᱛᱚᱨ ᱠᱷᱚᱱᱟᱜ ᱡᱟᱛᱮ ᱚᱞᱪᱤᱠᱤ ᱢᱟᱫᱽᱫᱷᱚᱢ ᱛᱮ ᱚᱞᱚᱜ ᱯᱟᱲᱦᱟᱣ ᱯᱚᱴᱷᱚᱱ ᱯᱟᱴᱷᱚᱱ ᱨᱮᱱᱟᱜ ᱵᱮᱵᱚᱥᱛᱷᱟ ᱦᱩᱭᱩᱜ ᱢᱟ᱾ ᱯᱚᱥᱪᱤᱢ ᱵᱚᱨᱫᱷᱚᱢᱟᱱ ᱨᱮ ᱵᱟᱨᱭᱟ ᱜᱮ ᱥᱠᱩᱞ ᱦᱮᱱᱟᱜᱼᱟ᱾ ᱟᱞᱮ ᱚᱱᱟ ᱵᱟᱨᱭᱟ ᱥᱠᱩᱞ ᱥᱟᱶ ᱥᱟᱶᱛᱮ ᱟᱜᱟᱢᱤ ᱥᱤᱠᱠᱷᱟ ᱵᱚᱨᱥᱚ ᱨᱮ ᱟᱨᱚ ᱢᱚᱴᱟᱢᱩᱴᱤ 12 ᱛᱷᱮᱠᱮ 15ᱴᱤ ᱡᱟᱛᱮ ᱱᱤᱝᱠᱟᱹ ᱯᱨᱟᱭᱢᱟᱨᱤ ᱥᱠᱩᱞ ᱠᱷᱩᱞᱟᱹᱜ ᱢᱟ, ᱚᱱᱟ ᱨᱮᱱᱟᱜ ᱫᱟᱹᱵᱤ ᱠᱚᱞᱮ ᱫᱚᱦᱚ ᱠᱮᱫᱟᱞᱮ᱾ ᱮᱵᱚᱝ ᱥᱩᱫᱷᱩ ᱯᱨᱟᱭᱢᱟᱨᱤ ᱥᱠᱩᱞ ᱫᱚ ᱵᱟᱝ, ᱚᱱᱟ ᱯᱨᱟᱭᱢᱟᱨᱤ ᱥᱠᱩᱞ ᱪᱮᱛᱟᱱ ᱨᱮ ᱟᱯᱟᱨ ᱯᱨᱟᱭᱢᱟᱨᱤ ᱥᱮ ᱠᱚᱞᱮᱡᱽ ᱠᱚᱦᱚᱸ ᱡᱟᱛᱮ ᱯᱚᱥᱪᱤᱢ ᱵᱚᱨᱫᱷᱚᱢᱟᱱ ᱨᱮ ᱦᱩᱭᱩᱜ ᱢᱟ, ᱚᱱᱟ ᱠᱚ ᱫᱟᱹᱵᱤ ᱠᱚᱦᱚᱸ ᱞᱮ ᱫᱚᱦᱚ ᱠᱮᱫᱟ᱾ ᱮᱵᱚᱝ ᱥᱤᱠᱠᱷᱟ ᱵᱮᱵᱚᱥᱛᱷᱟ ᱪᱮᱛᱟᱱ ᱨᱮ ᱡᱟᱛᱮ ᱯᱚᱨᱤᱪᱟᱞᱚᱱ ᱥᱩᱵᱤᱫᱷᱟᱜ ᱢᱟ, ᱚᱱᱟ ᱦᱚᱛᱮᱡ ᱛᱮ ᱥᱟᱱᱛᱟᱞᱤ ᱮᱰᱩᱠᱮᱥᱚᱱ ᱵᱳᱨᱰ ᱦᱚᱸ ᱫᱟᱹᱵᱤ ᱞᱮ ᱫᱚᱦᱚ ᱟᱠᱟᱫᱟᱞᱮ, ᱡᱟᱦᱟᱸ ᱨᱮᱫᱚ ᱯᱨᱟᱭᱢᱟᱨᱤ ᱠᱷᱚᱱᱟᱜ ᱯᱤᱡᱤ ᱯᱚᱨᱡᱚᱱᱛᱚ ᱥᱮ ᱯᱳᱥᱴ ᱜᱨᱮᱡᱩᱭᱮᱴ ᱨᱮᱱᱟᱜ ᱡᱟᱦᱟᱸ ᱦᱮᱱᱟᱜᱼᱟ, ᱚᱸᱰᱮ ᱟᱵᱚ ᱥᱟᱱᱛᱟᱲ ᱵᱚᱭᱦᱟ ᱠᱚ ᱪᱤᱠᱤ ᱢᱟᱫᱽᱫᱷᱚᱢ ᱛᱮ ᱡᱟᱦᱟᱸ ᱠᱚ ᱯᱟᱲᱦᱟᱜ ᱠᱟᱱᱟ, ᱩᱱᱠᱩ ᱦᱚᱸ ᱯᱳᱥᱴ ᱜᱨᱮᱡᱩᱭᱮᱴ ᱯᱚᱨᱡᱚᱱᱛᱚ ᱠᱚ ᱯᱟᱲᱦᱟᱣ ᱫᱟᱲᱮᱭᱟᱜ ᱢᱟ᱾ ᱱᱤᱭᱟᱹ ᱴᱳᱴᱟᱞ ᱡᱟᱛᱮ ᱥᱟᱱᱛᱟᱞᱤ ᱮᱰᱩᱠᱮᱥᱚᱱ ᱵᱳᱨᱰ ᱮ ᱧᱮᱞ ᱥᱟᱢᱴᱟᱣ ᱢᱟ, ᱚᱱᱟ ᱞᱟᱹᱜᱤᱫ ᱢᱤᱫᱴᱟᱝ ᱵᱳᱨᱰ, ᱥᱟᱱᱛᱟᱞᱤ ᱮᱰᱩᱠᱮᱥᱚᱱ ᱵᱳᱨᱰ ᱜᱚᱴᱷᱚᱱ ᱨᱮᱱᱟᱜ ᱫᱟᱹᱵᱤ ᱠᱚ ᱛᱟᱦᱮᱸᱭᱮᱱᱟ᱾ ᱟᱨ ᱱᱚᱜᱼᱚᱭ ᱫᱩᱣᱟᱨᱮ ᱥᱚᱨᱠᱟᱨ ᱡᱟᱦᱟᱸ ᱯᱨᱚᱠᱚᱞᱯᱚ ᱦᱮᱱᱟᱜᱼᱟ, ᱡᱟᱦᱟᱸ ᱯᱨᱚᱠᱚᱞᱯᱚ ᱢᱟᱫᱽᱫᱷᱚᱢ ᱨᱮ ᱠᱷᱟᱫᱽᱫᱚ ᱥᱟᱛᱷᱤ ᱥᱮ ᱥᱟᱥᱛᱷᱚ ᱥᱟᱛᱷᱤ ᱥᱮ ᱡᱚᱭ ᱡᱚᱦᱟᱨ ᱥᱮ ᱞᱚᱠᱠᱷᱤ ᱵᱷᱟᱱᱰᱟᱨ ᱥᱩᱵᱤᱫᱷᱟ ᱠᱚ ᱡᱟᱛᱮ ᱱᱩᱱᱱᱚᱛᱚᱢᱚ ᱠᱟᱜᱚᱡᱽ ᱯᱚᱛᱨᱚ ᱢᱟᱫᱽᱫᱷᱚᱢ ᱛᱮ ᱧᱟᱢᱚᱜ ᱢᱟ, ᱚᱱᱟ ᱫᱟᱹᱵᱤ ᱠᱚᱞᱮ ᱫᱚᱦᱚ ᱠᱮᱫᱟ᱾ ᱮᱵᱚᱝ ᱧᱮᱞ ᱦᱩᱭᱩᱜ ᱠᱟᱱᱟ ᱵᱤᱵᱷᱤᱱᱱᱚ ᱠᱮᱢᱯ ᱠᱚᱨᱮ, ᱚᱵᱷᱤᱜᱽᱜᱚᱛᱟ ᱠᱷᱚᱱᱟᱜ ᱧᱮᱞ ᱦᱩᱭᱩᱜ ᱠᱟᱱᱟ ᱟᱹᱰᱤ ᱦᱚᱲᱟᱜ ᱜᱮ ᱮᱥᱴᱤ ᱥᱟᱨᱴᱤᱯᱷᱤᱠᱮᱴ ᱵᱟᱹᱱᱩᱜ ᱛᱟᱠᱚᱣᱟ᱾ ᱛᱚ ᱞᱚᱠᱠᱷᱤ ᱵᱷᱟᱱᱰᱟᱨ ᱨᱮᱱᱟᱜ ᱡᱟᱦᱟᱸ ᱯᱨᱚᱠᱚᱞᱯᱚ ᱦᱮᱱᱟᱜᱼᱟ, ᱚᱱᱟ ᱥᱩᱵᱤᱫᱷᱟ ᱧᱟᱢ ᱠᱷᱟᱹᱛᱤᱨ ᱛᱮ ᱩᱱᱠᱩ ᱠᱚ ᱞᱟᱹᱭ ᱮᱫᱟ ᱡᱮ ᱟᱯᱮ ᱫᱚ ᱮᱯᱞᱤᱠᱮᱥᱚᱱ ᱫᱚ ᱠᱚᱨᱟᱣ ᱠᱟᱜ ᱯᱮ, ᱥᱮ ᱯᱷᱟᱥᱴ ᱟᱣᱟᱨ ᱨᱮ ᱥᱟᱥᱛᱷᱚ ᱥᱟᱛᱷᱤ ST certificate ᱨᱮᱱᱟᱜ ᱯᱷᱨᱚᱢ ᱯᱷᱤᱞᱟᱯ ᱠᱟᱛᱮ ᱚᱱᱟ ᱨᱤᱥᱤᱵᱷ ᱠᱚᱯᱤ ᱦᱟᱛᱟᱣ ᱠᱟᱛᱮ ᱞᱚᱠᱠᱷᱤ ᱵᱷᱟᱱᱰᱟᱨ ᱨᱮᱱᱟᱜ ᱯᱷᱨᱚᱢ ᱯᱮ ᱯᱷᱤᱞᱟᱯ ᱫᱟᱲᱮᱭᱟᱜᱼᱟ᱾ ᱛᱟᱦᱚᱞᱮ ᱠᱷᱟᱱ ᱫᱚ ᱞᱚᱠᱠᱷᱤ ᱵᱷᱟᱱᱰᱟᱨ ᱨᱮᱱᱟᱜ ᱡᱟᱦᱟᱸ 1000 ᱴᱟᱠᱟ ᱠᱟᱛᱮ ᱧᱟᱢᱚᱜᱼᱟ, ᱚᱱᱟ ᱧᱟᱢ ᱨᱮᱱᱟᱜ ᱠᱚ ᱵᱮᱵᱚᱥᱛᱷᱟ ᱫᱟᱲᱮᱭᱟᱜᱼᱟ ᱠᱚ᱾ ᱚᱱᱟ ᱥᱟᱶᱛᱮ ᱛᱟᱦᱮᱸ ᱠᱟᱱᱟ ᱡᱮ ᱥᱟᱱᱛᱟᱲ ᱮᱨᱤᱭᱟ ᱠᱚᱨᱮ ᱡᱟᱦᱟᱸ ᱠᱟᱨᱠᱷᱟᱱᱟ ᱠᱚ ᱠᱷᱩᱞᱟᱹᱣ ᱠᱟᱫᱟ ᱠᱚ, ᱵᱤᱵᱷᱤᱱᱱᱚ ᱯᱨᱟᱭᱵᱷᱮᱴ ᱠᱟᱨᱠᱷᱟᱱᱟ ᱠᱚ, ᱚᱱᱟᱨᱮ ᱡᱟᱛᱮ ᱥᱛᱷᱟᱱᱤᱭᱚ ᱠᱚᱣᱟᱜ ᱠᱚᱨᱢᱚᱥᱚᱝᱥᱛᱷᱟᱱ ᱦᱩᱭᱩᱜ ᱢᱟ, ᱚᱱᱟ ᱫᱟᱹᱵᱤ ᱠᱚᱦᱚᱸ ᱞᱮ ᱞᱟᱹᱭ ᱠᱮᱫᱟᱞᱮ᱾ ᱡᱟᱦᱟᱸ ᱨᱮᱫᱚ ᱧᱮᱞᱚᱜ ᱠᱟᱱᱟ ᱡᱮ ᱥᱛᱷᱟᱱᱤᱭᱚ ᱠᱚ, ᱥᱟᱱᱛᱟᱲ ᱵᱚᱭᱦᱟ ᱠᱚ ᱠᱟᱹᱢᱤ ᱠᱚ ᱵᱟᱝ ᱮᱢ ᱠᱟᱛᱮ ᱵᱟᱭᱨᱮ ᱵᱤᱦᱟᱨ, ᱡᱷᱟᱲᱠᱷᱚᱸᱰ ᱥᱮ ᱩᱲᱤᱥᱥᱟ ᱠᱷᱚᱱᱟᱜ ᱞᱮᱵᱟᱨ ᱠᱚ ᱟᱹᱜᱩᱭᱮᱫ ᱠᱚᱣᱟ ᱠᱚ ᱮᱵᱚᱝ 10-12 ᱜᱷᱚᱱᱴᱟ ᱠᱚ ᱠᱷᱟᱴᱟᱣᱮᱫ ᱠᱚᱣᱟ᱾ ᱟᱞᱮ ᱚᱱᱟ ᱦᱚᱸᱞᱮ ᱞᱟᱹᱭ ᱛᱚᱨᱟ ᱠᱮᱫᱟ ᱡᱮ ᱢᱤᱱᱤᱢᱟᱢ ᱡᱟᱦᱟᱸ DLC rate ᱚᱱᱟ ᱠᱚ ᱮᱢᱚᱜ ᱢᱟ ᱮᱵᱚᱝ ᱱᱩᱱᱱᱚᱛᱚᱢᱚ ᱡᱟᱦᱟᱸ ᱠᱟᱹᱢᱤ ᱨᱮᱱᱟᱜ ᱥᱚᱢᱚᱭ 8 ᱜᱷᱚᱱᱴᱟ, ᱚᱱᱟ ᱨᱮᱜᱮ ᱠᱟᱹᱢᱤ ᱨᱮᱱᱟᱜ ᱥᱚᱢᱚᱭ ᱠᱚ ᱥᱤᱢᱟᱵᱚᱫᱽᱫᱷᱚ ᱠᱚ ᱫᱚᱦᱚᱭ ᱢᱟᱠᱚ᱾ ᱟᱨ ᱢᱤᱫᱴᱟᱝ ᱫᱟᱹᱵᱤ ᱛᱟᱦᱮᱸ ᱠᱟᱱ ᱛᱟᱞᱮᱭᱟ ᱡᱮ ᱠᱟᱸᱠᱥᱟ ᱵᱞᱚᱠ ᱨᱮᱱᱟᱜ ᱚᱱᱛᱚᱨᱜᱚᱛᱚ ᱰᱟᱝᱜᱟᱞ ᱜᱨᱟᱢ ᱨᱮ ᱯᱚᱱᱰᱤᱛ ᱨᱚᱜᱷᱩᱱᱟᱛᱷ ᱢᱩᱨᱢᱩ ᱢᱮᱢᱳᱨᱤᱭᱟᱞ ᱤᱝᱞᱤᱥ ᱢᱤᱰᱤᱭᱟᱢ ᱥᱠᱩᱞ ᱨᱮ ᱡᱟᱦᱟᱸ ᱯᱷᱤᱰᱟᱨ ᱜᱨᱟᱱᱴ ᱦᱮᱱᱟᱜᱼᱟ, ᱚᱱᱟ ᱯᱷᱤᱰᱟᱨ ᱜᱨᱟᱱᱴ ᱡᱮᱱᱚ ᱠᱚᱱᱴᱤᱱᱤᱭᱩ ᱛᱟᱦᱮᱱ ᱢᱟ᱾ ᱱᱤᱭᱟᱹ ᱥᱠᱩᱞ ᱢᱟᱫᱽᱫᱷᱚᱢ ᱛᱮ ᱟᱵᱚ ᱟᱹᱰᱤ ᱥᱟᱱᱛᱟᱲ ᱵᱚᱭᱦᱟ ᱜᱮ ᱤᱝᱞᱤᱥ ᱢᱤᱰᱤᱭᱟᱢ ᱨᱮ ᱱᱩᱱᱱᱚᱛᱚᱢᱚ ᱠᱷᱚᱨᱪᱟ ᱛᱮ ᱥᱮ ᱵᱤᱱᱟᱹ ᱠᱷᱚᱨᱪᱟ ᱛᱮᱜᱮ ᱩᱱᱠᱩ ᱯᱟᱲᱦᱟᱣ ᱨᱮᱱᱟᱜ ᱥᱩᱡᱳᱜᱽ ᱠᱚ ᱧᱟᱢ ᱫᱟᱠᱚ ᱮᱵᱚᱝ ᱵᱮᱥ ᱠᱚᱭᱮᱠ ᱵᱚᱪᱷᱚᱨ ᱫᱷᱚᱨᱮ ᱱᱚᱰᱮ ᱠᱷᱚᱱᱟᱜ ᱵᱷᱟᱜᱮ ᱨᱮᱡᱟᱞᱴ ᱠᱚᱨᱟᱣ ᱫᱟᱠᱚ ᱮᱵᱚᱝ ᱩᱱᱠᱩ ᱜᱤᱫᱽᱨᱟᱹ ᱠᱚ ᱱᱮᱛᱟᱨ ᱠᱚ ᱰᱟᱠᱛᱟᱨ ᱤᱧᱡᱤᱱᱤᱭᱟᱨ ᱠᱚ ᱵᱮᱱᱟᱣ ᱠᱟᱱᱟ ᱠᱚ, IIT ᱠᱚᱦᱚᱸ ᱠᱚ ᱯᱟᱲᱦᱟᱜ ᱠᱟᱱᱟ ᱠᱚ᱾ ᱱᱚᱜᱼᱚ ᱱᱤᱭᱟᱹ ᱥᱠᱩᱞ ᱡᱟᱛᱮ ᱥᱢᱩᱛᱷᱞᱤ ᱨᱟᱱᱤᱝᱚᱜ ᱢᱟ ᱥᱮ ᱴᱷᱤᱠ ᱢᱚᱛᱚ ᱪᱟᱞᱟᱜ ᱢᱟ, ᱱᱤᱭᱟᱹ ᱠᱚ ᱫᱟᱹᱵᱤ ᱦᱚᱸ ᱛᱟᱦᱮᱸᱭᱮᱱ ᱛᱟᱞᱮᱭᱟ᱾ ᱚᱱᱟ ᱥᱟᱶᱛᱮ ᱡᱟᱦᱟᱸ ᱥᱠᱩᱞ ᱠᱚ ᱵᱚᱱᱫᱚᱜ ᱠᱟᱱᱟ, ᱡᱟᱦᱟᱸ ᱦᱳᱥᱴᱮᱞ ᱠᱚ ᱵᱚᱱᱫᱚᱜ ᱠᱟᱱᱟ, ᱚᱱᱟ ᱦᱳᱥᱴᱮᱞ ᱠᱚᱦᱚᱸ ᱡᱟᱛᱮ ᱥᱚᱨᱠᱟᱨᱤ ᱯᱟᱦᱴᱟ ᱠᱷᱚᱱᱟᱜ ᱡᱟᱛᱮ ᱵᱟᱝ ᱵᱚᱱᱫᱚᱜ ᱢᱟ, ᱚᱱᱟ ᱪᱟᱹᱞᱩ ᱛᱟᱦᱮᱱ ᱢᱟ, ᱚᱱᱟ ᱠᱚ ᱫᱟᱹᱵᱤ ᱫᱟᱣᱟ ᱛᱟᱦᱮᱸᱭᱮᱱᱟ᱾ ᱠᱟᱨᱚᱱ ᱦᱳᱥᱴᱮᱞ ᱨᱮ ᱛᱟᱦᱮᱸ ᱠᱟᱛᱮ ᱯᱟᱲᱦᱟᱣ ᱨᱮᱱᱟᱜ ᱡᱩᱫᱤ ᱵᱮᱵᱚᱥᱛᱷᱟ ᱵᱚᱱᱫᱚᱜ ᱛᱟᱦᱮᱱᱟ, ᱛᱟᱦᱚᱞᱮ ᱠᱷᱟᱱ ᱫᱚ ᱟᱵᱚᱨᱮᱱ ᱟᱹᱰᱤ ᱜᱤᱫᱽᱨᱟᱹ ᱜᱮ ᱯᱟᱲᱦᱟᱣ ᱨᱮᱱᱟᱜ ᱥᱩᱡᱳᱜᱽ ᱥᱩᱵᱤᱫᱷᱟ ᱠᱷᱚᱱᱟᱜ ᱠᱚ ᱵᱚᱧᱪᱤᱛᱚᱜᱼᱟ ᱠᱚ᱾ ᱠᱟᱨᱚᱱ ᱯᱨᱚᱛᱷᱚᱢ ᱯᱨᱚᱡᱚᱱᱢᱚ ᱦᱤᱥᱟᱹᱵ ᱛᱮ ᱱᱤᱛᱚᱜ ᱦᱚᱸ ᱠᱤᱱᱛᱩ ᱵᱷᱟᱜᱮ ᱥᱚᱝᱠᱷᱚᱠ ᱜᱤᱫᱽᱨᱟᱹ ᱜᱮ ᱦᱳᱥᱴᱮᱞ ᱨᱮ ᱛᱟᱦᱮᱸ ᱨᱮᱱᱟᱜ ᱫᱚᱨᱠᱟᱨ ᱦᱮᱱᱟᱜ ᱛᱟᱠᱚᱣᱟ᱾ ᱱᱤᱭᱟᱹ ᱠᱚ ᱫᱟᱹᱵᱤ ᱫᱟᱵᱟ ᱠᱚᱞᱮ ᱫᱚᱦᱚ ᱠᱮᱫᱟᱞᱮ᱾ ᱚᱱᱟ ᱥᱟᱶᱛᱮ ᱟᱨᱦᱚᱸ ᱟᱹᱰᱤ ᱩᱥᱛᱟᱹᱨ ᱫᱟᱹᱵᱤ ᱫᱟᱵᱟ ᱠᱚ ᱞᱟᱹᱭ ᱦᱩᱭᱱᱟ, ᱟᱞᱳᱪᱚᱱᱟ ᱦᱩᱭᱱᱟ, ᱡᱚᱛᱷᱮᱥᱴᱚ ᱜᱩᱨᱩᱛᱛᱚ ᱥᱚᱦᱚᱠᱟᱨᱮ ADM ᱥᱮᱨ ᱮ ᱟᱸᱡᱚᱢ ᱠᱮᱫᱟ ᱮᱵᱚᱝ ᱟᱡ ᱞᱟᱹᱭ ᱠᱮᱫᱟ ᱡᱮ ᱱᱤᱭᱟᱹ ᱩᱯᱚᱨ ᱢᱚᱦᱚᱞ ᱨᱮ ᱱᱤᱭᱟᱹ ᱠᱟᱛᱷᱟ ᱠᱚ ᱯᱷᱚᱨᱣᱟᱨᱰᱟᱭ, ᱱᱤᱭᱟᱹ ᱟᱞᱳᱪᱚᱱᱟ ᱠᱚ ᱯᱷᱚᱨᱣᱟᱨᱰᱟᱭ, ᱡᱟᱛᱮ ᱟᱵᱚ ᱠᱚ ᱥᱩᱵᱤᱫᱷᱟ ᱵᱚᱱ ᱧᱟᱢ ᱢᱟ᱾